ᱢᱮᱱᱠᱷᱟᱱ ᱩᱱᱠᱤᱱ ᱡᱮ ᱠᱤᱱ ᱠᱷᱩᱱ ᱠᱟᱫᱮᱭᱟ, ᱚᱱᱟ ᱨᱮᱭᱟᱜ ᱯᱨᱚᱢᱟᱱ ᱚᱠᱟᱨᱮ? ᱥᱟᱹᱠᱷᱤ ᱚᱠᱚᱭ ᱮᱢᱟ? ᱤᱧᱤᱧ ᱮᱢᱚᱜᱼᱟ, ᱤᱧ ᱥᱟᱹᱠᱷᱤᱧ ᱮᱢᱚᱜᱼᱟ᱾ ᱤᱧᱟᱜ ᱢᱮᱫ ᱥᱟᱢᱟᱝ ᱨᱮ ᱩᱱᱠᱩ ᱤᱧ ᱵᱟᱵᱟ ᱠᱚ ᱜᱩᱞᱤ ᱜᱚᱡ ᱠᱮᱫᱮᱭᱟ᱾ ᱤᱧ ᱫᱷᱟᱠᱟ ᱯᱟᱹᱥᱤᱨ ᱠᱟᱛᱮ ᱵᱚᱦᱚᱜ ᱠᱚ ᱯᱟᱲᱟᱜ ᱠᱮᱫ ᱛᱤᱧᱟ᱾ ᱛᱟᱭᱱᱚᱢ ᱛᱮᱱᱟᱜ ᱫᱷᱟᱠᱟᱢ ᱥᱟᱢᱲᱟᱣ ᱫᱟᱲᱮᱭᱟᱜᱼᱟ ᱛᱚ? ᱩᱱᱠᱩ ᱜᱩᱱᱰᱟ ᱟᱢ ᱪᱮᱛᱟᱱ ᱨᱮᱠᱚ ᱨᱟᱹᱜᱤ ᱫᱟᱲᱮᱭᱟᱜᱼᱟ, ᱟᱢᱟᱜ ᱵᱟᱹᱲᱤᱡ ᱦᱚᱸᱠᱚ ᱠᱚᱨᱟᱣ ᱫᱟᱲᱮᱭᱟᱜᱼᱟ᱾ ᱛᱷᱤᱨᱚᱜ ᱢᱮ! ᱟᱢ ᱤᱱᱠᱟᱹᱱ ᱠᱟᱛᱷᱟᱢ ᱞᱟᱹᱭ ᱫᱟ ᱪᱮᱫᱟᱜ? ᱟᱢ ᱢᱤᱫᱴᱟᱝ ᱯᱩᱞᱤᱥ ᱚᱯᱷᱤᱥᱟᱨ ᱦᱩᱭ ᱠᱟᱛᱮ ᱵᱷᱚᱨᱥᱟᱢ ᱮᱢᱟᱭᱟᱢ, ᱵᱚᱛᱚᱨ ᱦᱚᱪᱚᱭᱮ ᱠᱟᱱᱟ? ᱪᱤᱠᱟᱹᱭᱟᱹᱧ ᱞᱟᱹᱭ ᱢᱮ? ᱦᱮᱸ, ᱟᱵᱟᱨ ᱪᱮᱫ? ᱩᱱᱠᱤᱱ ᱞᱚᱠᱟᱨ ᱨᱮ ᱟᱹᱜᱩ ᱠᱟᱛᱮ ᱫᱟᱞ ᱠᱤᱱ ᱯᱮ, ᱡᱷᱚᱛᱚ ᱠᱤᱱ ᱥᱤᱠᱟᱹᱨᱟ᱾ ᱟᱢ ᱦᱚᱭᱛᱳ ᱵᱟᱢ ᱩᱨᱩᱢ ᱠᱤᱱᱟ ᱛᱟᱭᱮᱢ ᱞᱟᱹᱭ ᱫᱟ᱾ ᱩᱱᱠᱤᱱ ᱫᱚ ᱟᱢᱨᱮᱱ ᱥᱠᱩᱞ ᱠᱚᱞᱮᱡᱽ ᱨᱮᱱ ᱥᱴᱩᱰᱮᱱᱴ ᱫᱚ ᱵᱟᱝ, ᱪᱚᱢᱠᱟᱹᱣ ᱞᱮᱠᱤᱱ ᱠᱷᱟᱡ ᱜᱮ ᱡᱚᱛᱚ ᱠᱤᱱ ᱞᱟᱹᱭᱟ ᱜᱚᱲ ᱜᱚᱲ ᱠᱟᱛᱮ᱾ ᱩᱱᱠᱤᱱ ᱫᱚ ᱮᱴᱟᱜ ᱦᱟᱥᱟ ᱛᱮ ᱛᱮᱭᱟᱨ᱾ ᱮᱴᱟᱜ ᱦᱟᱥᱟ ᱫᱚ ᱵᱟᱝ, ᱟᱯᱮᱭᱟᱜ ᱛᱤ ᱛᱮᱜᱮ ᱛᱮᱭᱟᱨ᱾ ᱟᱯᱮᱭᱟᱜ ᱟᱥᱠᱟᱨᱟ ᱧᱟᱢ ᱠᱟᱛᱮ ᱜᱮ ᱵᱚᱦᱚᱜ ᱨᱮᱠᱤᱱ ᱨᱟᱠᱟᱵ ᱟᱠᱟᱱᱟ᱾ ᱤᱧ ᱛᱚᱧ ᱞᱟᱹᱭᱮᱫ, ᱥᱟᱹᱠᱷᱤᱧ ᱮᱢᱚᱜᱼᱟ, ᱟᱢ ᱩᱱᱠᱤᱱ ᱥᱟᱵ ᱟᱹᱜᱩ ᱠᱤᱱ ᱢᱮ᱾